ᱫᱤᱫᱤ ᱛᱟᱠᱚ ᱴᱷᱮᱱ ᱥᱮᱴᱮᱨ ᱠᱟᱹᱱᱟᱹᱧ ᱟᱨ ᱡᱮᱢᱛᱤ ᱢᱮᱛᱟ ᱞᱮᱫ ᱯᱮᱭᱟᱹᱧ, ᱩᱱᱠᱩᱣᱟᱜ ᱚᱲᱟᱜ ᱠᱟᱹᱢᱤ ᱠᱚ ᱪᱟᱹᱞᱩ ᱠᱟᱱᱟ ᱟᱨ ᱫᱮᱠᱷᱟᱣ ᱟᱯᱮ ᱠᱟᱹᱱᱟᱹᱧ᱾ ᱞᱟᱦᱟᱨᱮ ᱢᱤᱫᱴᱤᱡ ᱵᱷᱤᱰᱤᱭᱳ ᱧᱮᱞ ᱟᱠᱟᱫ ᱯᱮ ᱥᱮ ᱵᱟᱝᱟ, ᱫᱤᱫᱤ ᱛᱟᱠᱚᱣᱟᱜ ᱢᱤᱫᱴᱤᱡ ᱵᱷᱤᱰᱤᱭᱳ ᱵᱮᱱᱟᱣ ᱫᱚ ᱵᱮᱱᱟᱣ ᱞᱮᱫᱼᱟ ᱞᱤᱧ, ᱠᱤᱱᱛᱩ ᱚᱱᱟ ᱴᱟᱭᱤᱢ ᱨᱮᱫᱚ ᱟᱫᱷᱟ ᱢᱟᱫᱷᱟ ᱵᱮᱱᱟᱣ ᱞᱮᱱᱟ, ᱱᱤᱛᱚᱜ ᱫᱚ ᱚᱞᱢᱳᱥᱴ ᱠᱚᱢᱯᱞᱤᱴ ᱟᱠᱟᱱᱟ᱾ ᱟᱨ ᱠᱷᱟᱹᱞᱤ ᱡᱟᱦᱟᱸ ᱯᱟᱠᱟ ᱞᱟᱹᱜᱤᱫ ᱠᱚ ᱱᱟᱦᱟᱜ, ᱟᱨ ᱡᱷᱚᱛᱚ ᱫᱚ ᱦᱩᱭ ᱪᱟᱵᱟ ᱟᱠᱟᱱᱟ᱾ ᱛᱚ ᱪᱚᱞᱚ ᱱᱚᱜᱼᱚ ᱱᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱧᱮᱞᱤᱧ ᱠᱟᱱᱟ ᱯᱮ, ᱯᱩᱨᱟᱹ ᱢᱤᱫᱴᱤᱡ ᱜᱟᱶᱞᱤ ᱟᱹᱛᱩ ᱦᱚᱲ ᱞᱮᱠᱟ ᱯᱩᱨᱟᱹ ᱧᱮᱞᱚᱜ ᱠᱟᱹᱱᱟᱹᱧ, ᱯᱩᱨᱟᱹ ᱜᱟᱢᱪᱷᱟ ᱠᱚ ᱜᱤᱰᱤ ᱠᱟᱹᱱᱟᱹᱧ, ᱜᱟᱢᱪᱷᱟ ᱫᱚ ᱵᱟᱝ, ᱴᱟᱣᱮᱞ ᱜᱤᱰᱤ ᱠᱟᱹᱱᱟᱹᱧ᱾ ᱟᱨ ᱦᱳᱭ, ᱥᱚᱛᱚ ᱜᱮ ᱮᱠᱪᱩᱭᱮᱞᱤ ᱦᱩᱯᱴᱟᱹ ᱜᱮ ᱢᱤᱫᱴᱤᱡ ᱠᱟᱹᱢᱤ ᱧᱩᱨ ᱮᱱᱟ, ᱛᱚ ᱠᱟᱹᱴᱤᱡ ᱪᱩᱞᱩᱝ ᱟᱹᱛᱩ ᱥᱮᱱ ᱥᱮᱱ ᱦᱩᱭᱩᱜ ᱠᱟᱱ ᱛᱤᱧᱟ ᱮᱠᱞᱟ ᱜᱮ᱾ ᱛᱮᱦᱮᱧ ᱫᱚ ᱥᱚᱦᱟᱜᱤ ᱫᱚ ᱵᱟᱭ ᱥᱮᱱᱚᱜᱼᱟ, ᱩᱱᱤ ᱫᱚ ᱞᱟᱹᱭᱟ, "ᱱᱚᱣᱟ ᱥᱤᱛᱩᱝ ᱨᱮᱫᱚ ᱵᱟᱝ ᱥᱮᱱᱚᱜ ᱟᱹᱧ, ᱟᱢ ᱜᱮ ᱥᱮᱱᱚᱜ ᱢᱮ᱾" ᱟᱨ ᱠᱟᱹᱴᱤᱡ ᱪᱩᱞᱩᱝ ᱦᱩᱭᱩᱜ ᱠᱟᱱ ᱛᱟᱦᱮᱱᱟ ᱫᱤᱫᱤ ᱛᱟᱠᱚ ᱚᱲᱟᱜ ᱥᱮᱱᱚᱜ ᱟᱹᱧ, ᱪᱮᱫᱟᱜ ᱥᱮ ᱩᱱᱠᱩ ᱦᱚᱸ ᱚᱲᱟᱜ ᱵᱮᱱᱟᱜ ᱠᱟᱱ ᱛᱟᱠᱚᱣᱟ, ᱛᱚ ᱠᱟᱹᱴᱤᱡ ᱪᱩᱞᱩᱝ ᱟᱯᱮ ᱦᱚᱸ ᱫᱮᱠᱷᱟ ᱛᱟᱨᱟ ᱟᱯᱮᱧ, ᱟᱨ ᱤᱧ ᱦᱚᱸ ᱵᱟᱝ ᱧᱮᱞ ᱟᱠᱟᱫᱟᱹᱧ ᱟᱹᱰᱤ ᱫᱤᱱ ᱠᱷᱚᱱ, ᱤᱧ ᱦᱚᱸ ᱧᱮᱞᱤᱧ ᱥᱟᱶᱛᱮ ᱟᱯᱮ ᱦᱚᱸ ᱫᱮᱠᱷᱟ ᱟᱯᱮᱧ᱾ ᱛᱚ ᱞᱚᱜᱚᱱ ᱨᱮᱜᱮ ᱢᱮᱱᱟᱧᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱵᱟᱞ ᱵᱟᱞᱟ ᱩᱛᱟᱹᱨ ᱟᱠᱟᱱᱟᱹᱧ, ᱯᱩᱨᱟᱹ ᱢᱟᱱᱮ ᱱᱚᱝᱠᱟ ᱩᱫᱽᱜᱟᱹᱨ ᱪᱟᱵᱟ ᱞᱮᱱᱟ, ᱯᱷᱮᱨ ᱟᱨ ᱢᱤᱫ ᱡᱚᱠᱷᱟ ᱩᱫᱽᱜᱟᱹᱨ ᱦᱩᱭ ᱟᱠᱟᱱᱟ᱾ ᱛᱚ ᱚᱱᱟᱜᱮ ᱱᱟᱦᱟᱜ ᱱᱤᱛᱚᱜ ᱟᱨ ᱢᱤᱫ ᱡᱚᱠᱷᱟ ᱵᱷᱟᱹᱵᱤ ᱤᱧ, ᱪᱚᱞᱚ ᱥᱟᱶᱛᱮ ᱫᱮᱠᱷᱟ ᱛᱟᱵᱮ, ᱢᱟᱱᱮ ᱫᱮᱠᱷᱟ ᱟᱯᱮᱧ᱾ ᱟᱨ ᱟᱥᱟᱭᱟᱹᱧ ᱱᱟᱦᱟᱜ ᱵᱷᱤᱰᱤᱭᱳ ᱠᱩᱥᱤᱭᱟᱜ ᱯᱮ ᱟᱨ ᱥᱟᱶᱛᱮ ᱛᱟᱦᱮᱱ ᱛᱟᱵᱚᱱ ᱯᱮ᱾ ᱠᱟᱹᱴᱤᱡ ᱠᱟᱹᱴᱤᱡ ᱫᱮᱠᱷᱟ ᱟᱯᱮᱧ, ᱮᱠᱞᱟ ᱜᱮ ᱪᱟᱞᱟᱜ ᱠᱟᱹᱱᱟᱹᱧ, ᱛᱚ ᱵᱷᱤᱰᱤᱭᱳ ᱵᱟᱝ ᱠᱚᱨᱟᱣ ᱫᱟᱲᱮᱭᱟᱜ ᱟᱹᱧ ᱱᱟᱦᱟᱜ᱾ ᱛᱚ ᱚᱱᱟᱜᱮ ᱦᱟᱹᱱᱤ, ᱦᱟᱹᱱᱤ ᱮᱠᱞᱟ ᱜᱮ ᱟᱲᱟᱜᱤᱧ ᱠᱟᱱᱟ ᱫᱮ᱾ ᱡᱷᱩᱞᱟᱹ ᱵᱷᱮᱡᱟᱧ ᱠᱟᱱᱟ, ᱡᱷᱩᱞᱟᱹ ᱨᱮ ᱪᱮᱫ ᱠᱚᱪᱚ ᱱᱟᱜ ᱫᱚᱦᱚᱭᱤᱧ᱾ ᱛᱚ ᱪᱚᱞᱚ ᱫᱮᱠᱷᱤ, ᱪᱚᱞᱚ ᱥᱟᱶᱛᱮ ᱠᱟᱹᱴᱤᱡ ᱠᱟᱹᱴᱤᱡ ᱫᱚ ᱦᱟᱸᱜ ᱫᱮᱠᱷᱟ ᱟᱯᱮᱧ, ᱡᱟᱹᱥᱛᱤ ᱫᱚ ᱱᱟᱜ ᱵᱟᱝ ᱫᱮᱠᱷᱟ ᱫᱟᱲᱮᱭᱟᱯᱮᱧ, ᱪᱮᱫᱟᱜ ᱥᱮ ᱮᱠᱞᱟ ᱜᱮ ᱪᱟᱞᱟᱜ ᱠᱟᱹᱱᱟᱹᱧ, ᱛᱚ ᱵᱷᱤᱰᱤᱭᱳ ᱫᱚ ᱱᱟᱜ ᱵᱟᱝ ᱵᱮᱱᱟᱣ ᱫᱟᱲᱮᱭᱟᱜ ᱟᱹᱧ᱾ ᱛᱚ ᱦᱮᱸ, ᱮᱠᱮᱵᱟᱨᱮ ᱥᱮᱴᱮᱨ ᱯᱚᱨᱮ ᱵᱟᱠᱷᱟᱱ ᱦᱚᱨ ᱨᱮ ᱱᱟᱜ ᱠᱟᱹᱴᱤᱡ ᱠᱟᱹᱴᱤᱡ ᱫᱮᱠᱷᱟᱭᱤᱧ ᱱᱟᱜ, ᱫᱟᱲᱮᱭᱟᱜ ᱠᱷᱟᱱ ᱫᱚ ᱱᱟᱜ᱾ ᱪᱚᱞᱚ, ᱵᱟᱭ ᱵᱟᱭ ᱢᱮ᱾ ᱴᱟᱴᱟ᱾ ᱛᱤᱱᱟᱹᱜ ᱴᱟᱠᱟ ᱨᱮᱱᱟᱜ ᱟᱹᱜᱩ? 50, 50᱾ ᱡᱟ, ᱡᱟ᱾ ᱭᱟ, ᱜᱤᱰᱤ ᱜᱤᱰᱤ ᱛᱮ ᱟᱹᱜᱩ ᱠᱟᱜ᱾ ᱮ ᱭᱳ᱾ ᱮ ᱡᱟ ᱛᱤᱨᱤ᱾ ᱫᱩ ᱩᱭᱩᱝ ᱟᱹᱜᱩᱭ ᱢᱮ᱾ ᱮ, ᱱᱩᱭ ᱫᱚ ᱪᱤᱞᱤ ᱢᱮᱛᱟᱭᱟ ᱵᱚ? ᱫᱩ ᱧᱮᱞ ᱟᱹᱜᱩᱭ ᱢᱮ, ᱢᱤᱫᱴᱮᱡ ᱢᱤᱫᱴᱮᱡ ᱧᱩᱨ ᱠᱟᱛᱮ ᱟᱢᱟᱜ ᱦᱤᱞᱟᱹ ᱦᱤᱞᱟᱹ ᱛᱮ ᱟᱹᱜᱩᱭ ᱛᱟᱦᱮᱱᱮᱢ᱾ ᱨᱟᱹᱱᱩ ᱟᱹᱜᱩ ᱠᱟᱜ, ᱚᱱᱟ ᱧᱩᱨ ᱧᱩᱨ ᱛᱮ ᱟᱹᱜᱩ ᱠᱟᱜ᱾ ᱵᱟᱦ᱾ ᱭᱟ, ᱵᱟᱹᱦᱩ ᱠᱚ ᱫᱟᱹᱲ ᱵᱟᱹᱜᱤᱭᱟᱢᱟ ᱠᱚ ᱱᱚᱝᱠᱟ ᱨᱮᱫᱚ᱾ ᱥᱮᱴᱮᱨ ᱫᱚ ᱟᱹᱰᱤ ᱢᱟᱱᱮ ᱞᱟᱦᱟ ᱨᱮᱜᱮ ᱥᱮᱴᱮᱨ ᱟᱠᱟᱱᱟᱹᱧ᱾ ᱚᱱᱟ ᱴᱟᱭᱤᱢ ᱨᱮ ᱠᱟᱹᱴᱤᱡ ᱪᱩᱞᱩᱝ ᱵᱷᱤᱰᱤᱭᱳ ᱦᱚᱸ ᱵᱟᱝ ᱠᱚᱨᱟᱣ ᱫᱟᱲᱮᱭᱟᱜ ᱠᱟᱱ ᱛᱟᱦᱮᱱᱤᱧ᱾ ᱚᱸᱰᱮ ᱠᱟᱹᱢᱤ ᱠᱚ ᱪᱟᱹᱞᱩ ᱞᱮᱱᱟ ᱛᱚ, ᱟᱫᱚ ᱵᱮᱥᱛᱚ ᱜᱮ ᱛᱟᱦᱮᱸ ᱞᱤᱧ᱾ ᱟᱨ ᱥᱤᱫᱷᱟᱹ ᱯᱩᱨᱟᱹ ᱫᱤᱫᱤ ᱛᱟᱠᱚ ᱴᱷᱮᱱ ᱥᱮᱴᱮᱨ ᱟᱠᱟᱱᱟᱹᱧ᱾ ᱟᱨ ᱡᱮᱢᱛᱤ ᱢᱮᱛᱟ ᱞᱮᱫ ᱯᱮᱭᱟᱹᱧ, ᱩᱱᱠᱩᱣᱟᱜ ᱚᱲᱟᱜ ᱠᱟᱹᱢᱤ ᱠᱚ ᱪᱟᱹᱞᱩ ᱟᱠᱟᱱᱟ ᱟᱨ ᱫᱮᱠᱷᱟᱣ ᱟᱯᱮ ᱠᱟᱹᱱᱟᱹᱧ᱾ ᱞᱟᱦᱟᱨᱮ ᱢᱤᱫᱴᱤᱡ ᱵᱷᱤᱰᱤᱭᱳ ᱧᱮᱞ ᱟᱠᱟᱫ ᱯᱮ ᱥᱮ ᱵᱟᱝᱟ, ᱫᱤᱫᱤ ᱛᱟᱠᱚᱣᱟᱜ ᱢᱤᱫᱴᱤᱡ ᱵᱷᱤᱰᱤᱭᱳ ᱵᱮᱱᱟᱣ ᱫᱚ ᱵᱮᱱᱟᱣ ᱞᱮᱫᱼᱟ ᱞᱤᱧ, ᱠᱤᱱᱛᱩ ᱚᱱᱟ ᱴᱟᱭᱤᱢ ᱨᱮᱫᱚ ᱟᱫᱷᱟ ᱢᱟᱫᱷᱟ ᱵᱮᱱᱟᱣ ᱞᱮᱱᱟ᱾ ᱱᱤᱛᱚᱜ ᱫᱚ ᱚᱞᱢᱳᱥᱴ ᱠᱚᱢᱯᱞᱤᱴ ᱟᱠᱟᱱᱟ, ᱟᱨ ᱠᱷᱟᱹᱞᱤ ᱡᱟᱦᱟᱸ ᱯᱟᱠᱟ ᱞᱟᱹᱜᱤᱫ ᱠᱚ ᱱᱟᱦᱟᱜ, ᱟᱨ ᱡᱷᱚᱛᱚ ᱫᱚ ᱦᱩᱭ ᱪᱟᱵᱟ ᱟᱠᱟᱱᱟ᱾ ᱛᱚ ᱪᱚᱞᱚ, ᱱᱚᱜᱼᱚ ᱱᱟ ᱯᱩᱨᱟᱹ ᱚᱞᱢᱳᱥᱴ ᱠᱚᱢᱯᱞᱤᱴ ᱦᱩᱭ ᱟᱠᱟᱱᱟ᱾ ᱟᱞᱮ ᱟᱨᱚ ᱤᱱᱟᱹᱝ ᱪᱚᱨᱚᱠ ᱵᱟᱞᱮ ᱵᱮᱱᱟᱣ ᱫᱟᱲᱮᱭᱟᱜᱼᱟ, ᱟᱞᱮ ᱫᱤᱫᱤ ᱡᱚᱴᱟ ᱠᱟ ᱵᱮᱱᱟᱣ ᱟᱠᱟᱫ᱾ ᱱᱚᱜᱼᱚ ᱱᱚᱛᱮ ᱨᱮ ᱠᱟᱹᱢᱤ ᱪᱟᱹᱞᱩ ᱟᱠᱟᱱᱟ᱾ ᱱᱚᱣᱟ ᱫᱚ ᱢᱤᱫᱴᱮᱱ ᱨᱩᱢ, ᱟᱨ ᱴᱟᱭᱤᱞ ᱯᱷᱟᱭᱤᱞ ᱵᱮᱵᱚᱥᱛᱷᱟ ᱟᱠᱟᱫ ᱠᱚ᱾ ᱦᱮᱸ, ᱮᱥᱤ ᱫᱚ ᱵᱟᱝᱟ, ᱱᱚᱰᱮ ᱫᱚ ᱯᱷᱮᱱ ᱵᱮᱵᱚᱥᱛᱷᱟ ᱟᱠᱟᱱᱟ, ᱟᱹᱰᱤ ᱦᱩᱰᱤᱧ ᱥᱟ ᱚᱲᱟᱜ ᱵᱮᱱᱟᱣ ᱟᱠᱟᱫ ᱠᱚ᱾ ᱟᱨ ᱱᱚᱛᱮ ᱫᱚ ᱪᱷᱟᱫᱽ, ᱢᱟᱲᱟᱝ ᱨᱮᱦᱚᱸ ᱧᱮᱞ ᱟᱠᱟᱫ ᱯᱮ᱾ ᱮ, ᱱᱚᱣᱟ ᱫᱚ ᱴᱟᱭᱤᱞ ᱵᱟᱯᱮ ᱠᱚᱨᱟᱭᱟ? ᱦᱮᱸ? ᱥᱚᱱᱣᱟ ᱫᱚ ᱴᱟᱭᱤᱞ ᱠᱮᱜᱼᱟ ᱯᱮ ᱢᱚᱱᱩᱣᱟᱜ ᱫᱚ? ᱮ ᱦᱮ, ᱭᱟ, ᱢᱚᱱᱩᱣᱟᱜ ᱴᱟᱭᱤᱞ ᱠᱮᱜᱼᱟ ᱯᱮ ᱥᱚᱱᱣᱟᱜ ᱫᱚ? ᱤᱧᱟᱹᱜ ᱫᱚ ᱵᱟᱡᱮᱴ ᱥᱚᱴ ᱜᱮ᱾ ᱤᱥ᱾ ᱟᱢ ᱫᱚ ᱱᱟᱹᱭᱦᱟᱹᱨ ᱠᱷᱚᱱ ᱟᱹᱜᱩ ᱡᱚᱝᱟᱜ ᱢᱮ᱾ ᱦᱮᱸ? ᱪᱮᱫ ᱠᱚᱞᱚᱢ? ᱚᱦᱚ᱾ ᱱᱚᱣᱟ ᱛᱮ ᱪᱷᱟᱲᱟᱜ ᱠᱟᱱ ᱛᱟᱢᱟ ᱥᱮ? ᱦᱮᱸ᱾ ᱚᱱᱠᱟ ᱫᱚ ᱜᱚᱫᱚᱜ ᱠᱟᱱᱟ ᱯᱩᱨᱟᱹ ᱚᱱᱠᱟ᱾ ᱠᱟᱹᱡ ᱪᱩᱞᱩᱝ ᱪᱷᱟᱫᱽ ᱥᱮᱱ ᱦᱚᱸ ᱪᱚᱞᱚ, ᱫᱮᱠᱷᱟᱣ ᱟᱯᱮ ᱠᱟᱹᱱᱟᱹᱧ᱾ ᱳᱦᱳ, ᱱᱚᱣᱟ ᱫᱚ ᱵᱞᱚᱠ᱾ ᱟᱪᱪᱷᱟ᱾ ᱱᱚᱰᱮ ᱦᱚᱸ ᱢᱤᱫᱴᱤᱡ ᱦᱩᱰᱤᱧ ᱦᱩᱰᱤᱧ ᱥᱮ ᱪᱷᱟᱫᱽ ᱵᱮᱵᱚᱥᱛᱷᱟ ᱟᱠᱟᱱᱟ᱾ ᱟᱨ ᱛᱮᱧᱟᱝ ᱛᱟᱞᱮ ᱢᱟ ᱵᱟᱹᱪᱩᱜᱮᱭᱟ, ᱛᱚ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱩᱱᱤ ᱦᱚᱸ ᱵᱚᱸᱜᱟ ᱦᱩᱭ ᱟᱠᱟᱱᱟᱭ᱾ ᱴᱟᱝᱠᱤ ᱦᱚᱸ ᱵᱮᱵᱚᱥᱛᱷᱟ ᱟᱠᱟᱫᱮᱭᱟ ᱠᱚ ᱧᱤᱫᱟᱹ ᱫᱚ᱾ ᱩᱱᱟᱹᱜ ᱰᱤ ᱴᱷᱮᱱ ᱠᱷᱚᱱ ᱦᱮᱡ ᱦᱩᱭ ᱟᱠᱟᱱᱟᱞᱤᱧ, ᱢᱟᱱᱮ ᱦᱮᱡ ᱦᱩᱭ ᱱᱟᱹᱧ᱾ ᱟᱨ ᱱᱤᱛᱚᱜ ᱩᱱᱟᱹᱜ ᱩᱫᱽᱜᱟᱹᱨ ᱠᱟᱱᱟ ᱡᱮ ᱞᱟᱥᱴ ᱵᱷᱟᱹᱵᱤ ᱠᱤᱧ ᱜᱟᱹᱰᱤ ᱪᱟᱹᱞᱩ ᱰᱟᱵᱚ ᱫᱟᱜ ᱧᱩ ᱞᱟᱹᱜᱤᱫ᱾ ଭାଇ, କେତେ ଲେଖା ଦଉଛ? 30, 40, 50। ପାଣି କୋଉଟା ହବ? ଏଇପଟୁ ଦିଅନ୍ତୁ, ଏଇ। ᱱᱚᱰᱮ ᱯᱨᱟᱭ ᱱᱚᱣᱟ ᱫᱚ, ᱵᱷᱟᱭ, ᱮᱴᱟ ᱠᱳ ᱪᱷᱚᱠ ᱱᱟᱰᱟ ᱵᱷᱩᱞᱤᱜᱚᱞᱤ᱾ ᱟଜ୍ଞᱟ? ᱦᱚᱸ, ᱦᱚᱸ, ᱦᱚᱸ᱾ ᱯᱩᱴᱨᱟ? ᱦᱮᱸ? ᱯᱩᱴᱨᱟ, ᱦᱚᱸ, ᱦᱚᱸ᱾ ᱵᱩᱡᱽ᱾ ᱚᱠᱚᱭ ᱠᱚ ᱵᱟᱲᱟᱭ ᱜᱮᱭᱟ ᱯᱮ ᱥᱮ ᱵᱟᱝᱟ, ᱱᱚᱰᱮ ᱫᱚᱨᱚᱲᱟ ᱢᱩᱠᱩᱭ ᱠᱷᱚᱱ ᱦᱤᱡᱩᱜ ᱡᱚᱠᱷᱚᱱ ᱱᱚᱰᱮ ᱯᱩᱴᱨᱟ ᱪᱷᱚᱠ ᱡᱟᱢᱥᱩᱲᱤ ᱞᱟᱦᱟ ᱨᱮᱜᱮ ᱱᱟᱦᱟᱜ᱾ ᱚᱸᱰᱮ ᱟᱹᱰᱤ ᱪᱚᱨᱚᱠ ᱰᱟᱵᱚ ᱫᱚᱠᱟᱱ ᱛᱟᱦᱮᱱ ᱜᱮᱭᱟ᱾ ᱛᱚ ᱚᱱᱟᱜᱮ ᱠᱟᱹᱴᱤᱡ ᱪᱩᱞᱩᱝ ᱧᱩ ᱦᱮᱡ ᱟᱠᱟᱱᱟᱹᱧ᱾ ᱪᱚ, ᱜᱮᱫ ᱞᱮᱜᱮ ᱵᱚᱱ᱾ ᱛᱮᱛᱟᱝ ᱫᱚ ᱛᱮᱛᱟᱝ ᱞᱮᱫᱤᱧᱟ ᱮᱱᱟᱝ ᱠᱷᱚᱱ, ᱫᱟᱜ ᱦᱚᱸ ᱢᱮᱱᱟᱜᱼᱟ, ᱠᱤᱱᱛᱩ ᱵᱷᱟᱵᱤ ᱠᱤᱧ ᱠᱟᱹᱴᱤᱡ ᱪᱩᱞᱩᱝ ᱰᱟᱵᱚ ᱫᱟᱜ ᱜᱮ ᱧᱩ ᱞᱮᱜᱤᱧ, ᱢᱚᱱᱮ ᱠᱟᱹᱴᱤᱡ ᱪᱩᱞᱩᱝ ᱥᱟᱱᱛᱤ ᱛᱤᱧᱟ᱾ ᱟᱨ ᱱᱤᱛᱚᱜ ᱫᱚ ᱱᱟᱦᱟᱜ ᱪᱟᱞᱟᱜ ᱤᱧ ᱚᱲᱟᱜ ᱛᱮ, ᱚᱸᱰᱮ ᱪᱟᱣᱞᱮ ᱟᱹᱜᱩ ᱢᱮᱱᱟᱜ ᱛᱤᱧᱟ᱾ ᱮᱠᱪᱩᱭᱮᱞᱤ ᱠᱟᱹᱢᱤ ᱫᱚ ᱟᱹᱰᱤ ᱜᱟᱱ ᱜᱮ ᱛᱟᱦᱮᱸ ᱞᱮᱱᱟ, ᱚᱱᱟ ᱫᱚ ᱵᱟᱯᱮ ᱢᱮᱛᱟ ᱟᱠᱟᱫ ᱯᱮᱭᱟᱹᱧ᱾ ᱮᱠᱪᱩᱭᱮᱞᱤ ᱫᱤ ᱴᱷᱮᱱ ᱜᱮ ᱛᱟᱦᱮᱸ ᱞᱮᱱᱟ ᱠᱟᱹᱢᱤ ᱢᱟᱲᱟᱝ ᱫᱚ, ᱚᱸᱰᱮ ᱨᱟᱹᱱᱩ ᱟᱹᱜᱩ ᱛᱟᱦᱮᱸ ᱞᱮᱱᱟ, ᱯᱞᱟᱥ ᱩᱱᱤᱭᱟᱜ ᱚᱲᱟᱜ ᱦᱚᱸ ᱧᱮᱞ ᱛᱟᱦᱮᱸ ᱞᱮᱱᱟ᱾ ᱟᱨ ᱱᱤᱛᱚᱜ ᱫᱚ ᱪᱟᱞᱟᱜ ᱠᱟᱹᱱᱟᱹᱧ ᱚᱲᱟᱜ ᱛᱮ, ᱢᱟᱱᱮ ᱟᱞᱮ ᱚᱲᱟᱜ ᱛᱮᱜᱮ᱾ ᱚᱸᱰᱮ ᱤᱧ ᱦᱤᱞᱤ ᱫᱚᱦᱚ ᱟᱠᱟᱫ ᱱᱟᱦᱟᱜ ᱢᱟᱨᱟᱝ ᱦᱤᱞᱤ ᱢᱤᱫᱴᱤᱡ, ᱚᱸᱰᱮ ᱪᱟᱣᱞᱮ ᱩᱱᱤ ᱟᱹᱜᱩ ᱠᱟᱛᱮ ᱫᱚᱦᱚ ᱟᱠᱟᱫ, ᱩᱱᱤ ᱴᱷᱮᱱ ᱠᱷᱚᱱ ᱜᱮ ᱱᱟᱦᱟᱜ ᱱᱤᱛᱚᱜ ᱪᱟᱞᱟᱣ ᱠᱟᱛᱮ ᱟᱫᱚ ᱚᱲᱟᱜ ᱛᱮ ᱨᱩᱣᱟᱹᱲ ᱦᱩᱭᱩᱜ ᱛᱤᱧᱟᱹ᱾ ᱫᱟᱜ ᱨᱮᱫᱚ ᱥᱟᱱᱛᱤ ᱵᱟᱹᱪᱩᱜ, ᱱᱚᱣᱟ ᱨᱮᱜᱮ ᱥᱟᱱᱛᱤ ᱢᱮᱱᱟᱜᱼᱟ᱾ ᱦᱟᱯᱮᱧ ᱠᱟᱹᱴᱤᱡ ᱧᱩ ᱞᱮᱜᱤᱧ᱾ ᱟᱢ ᱫᱚ ᱦᱤᱨᱳᱭᱤᱱ ᱠᱟᱱ ᱛᱤᱧ ᱫᱚ᱾ ᱦᱮᱸ᱾ ᱚᱠᱟ, ᱦᱳᱭ, ᱱᱚᱣᱟ ᱫᱚ ᱦᱟᱯᱮ, ᱦᱟᱯᱮ, ᱟᱹᱜᱩ ᱠᱟᱜ ᱞᱟᱝ᱾ ᱜᱚᱲᱚᱣᱟᱹᱧ ᱢᱮ ᱱᱟᱦᱟᱜ ᱛᱚᱞ ᱨᱮᱜᱮ᱾ ᱵᱟᱢ ᱵᱟᱲᱟᱭᱟ? ᱤᱧ ᱡᱩᱫᱤ ᱵᱟᱲᱟᱭ ᱠᱤᱧ ᱱᱟᱦᱟᱜ, ᱵᱷᱤᱰᱤᱭᱳ ᱥᱟᱢᱱᱟ ᱨᱮ ᱴᱩᱴᱨᱤ ᱩᱛᱟᱹᱨᱮᱱ ᱫᱚ᱾ ᱦᱮᱸ? ᱮ, ᱱᱩᱭ ᱫᱚ ᱤᱧ ᱢᱟᱨᱟᱝ ᱦᱤᱞᱤ ᱠᱟᱱ ᱛᱤᱧᱟ᱾ ᱱᱚᱰᱮ ᱜᱮ ᱦᱮᱡ ᱟᱠᱟᱱᱟᱹᱧ ᱪᱟᱣᱞᱮ ᱤᱫᱤ᱾ ᱧᱮᱞ ᱟᱠᱟᱫᱮᱭᱟ ᱯᱮ ᱢᱟᱲᱟᱝ ᱠᱷᱚᱱ ᱜᱮ᱾ ᱮ, ᱡᱟᱹᱱᱩ ᱢᱚᱱᱮ᱾ ᱦᱟᱯᱮ, ᱦᱟᱯᱮ, ᱟᱹᱞᱤᱧ ᱠᱟᱹᱴᱤᱡ ᱪᱩᱞᱩᱝ ᱛᱚᱞ ᱦᱩᱭ ᱞᱮᱜᱮ ᱞᱤᱧ᱾ ᱤᱧ ᱫᱚ ᱩᱫᱽᱜᱟᱹᱨ ᱜᱮᱭᱟ, ᱟᱨ ᱟᱞᱚᱯᱮ ᱞᱟᱹᱭᱟ᱾ ᱢᱟᱱᱮ, ᱱᱚᱝᱠᱟ ᱩᱫᱽᱜᱟᱹᱨ ᱫᱤᱱ ᱨᱮ ᱵᱩᱴ ᱨᱮᱦᱚᱸ ᱟᱞᱚᱯᱮ ᱚᱰᱚᱠᱚᱜᱼᱟ᱾ ᱢᱟᱱᱮ, ᱟᱹᱰᱤ ᱚᱵᱚᱥᱛᱷᱟ ᱠᱷᱟᱨᱟᱯᱚᱜ ᱛᱟᱯᱮᱭᱟ᱾ ᱢᱟᱱᱮ, ᱛᱤᱱᱟᱹᱜ ᱛᱮᱛᱟᱝ ᱵᱚᱛᱚᱞ ᱚᱱᱟ ᱠᱚᱫᱚ ᱫᱟᱜ ᱪᱟᱵᱟ ᱦᱩᱭ ᱟᱠᱮ᱾ ᱟᱨ ᱱᱤᱛᱚᱜ ᱵᱷᱟᱹᱵᱤ ᱠᱤᱱ ᱠᱟᱹᱴᱤᱡ ᱪᱩᱞᱩᱝ ᱟᱠᱷ ᱨᱚᱥ ᱧᱩ, ᱚᱱᱟ ᱠᱷᱟᱹᱛᱤᱨ ᱠᱟᱹᱴᱤᱡ ᱪᱩᱞᱩᱝ ᱟᱬᱜᱚ ᱠᱟᱹᱱᱟᱹᱧ ᱛᱚ, ᱠᱟᱹᱴᱤᱡ ᱪᱩᱞᱩᱝ ᱟᱠᱷ ᱨᱚᱥ ᱧᱩ ᱠᱟᱛᱮ ᱜᱮ ᱥᱮᱴᱮᱨ ᱫᱚ ᱥᱮᱴᱮᱨ ᱦᱩᱭ ᱟᱠᱮ᱾ ᱟᱨ ᱠᱷᱟᱹᱞᱤ ᱟᱨ ᱠᱟᱹᱴᱤᱡ ᱪᱩᱞᱩᱝ, ᱡᱟᱹᱥᱛᱤ ᱥᱟᱺᱜᱤᱧ ᱫᱚ ᱵᱟᱝᱟ᱾ ᱛᱚ ᱚᱱᱟ ᱠᱷᱟᱹᱛᱤᱨ ᱛᱮ ᱤᱧ ᱞᱟᱹᱜᱤᱫ ᱟᱯᱮ ᱠᱟᱹᱴᱤᱡ ᱟᱠᱷ ᱨᱚᱥ ᱧᱩᱭᱟᱵᱚᱱ ᱟᱨ ᱢᱮᱛᱟ ᱠᱟᱛᱮ ᱠᱟᱹᱴᱤᱡ ᱪᱩᱞᱩᱝ ᱵᱚᱨᱚᱯᱷ ᱜᱤᱰᱤ ᱠᱟᱛᱮ᱾ ᱛᱚ ᱟᱹᱰᱤ ᱢᱚᱡᱟ ᱦᱤᱡᱩᱜᱼᱟ ᱟᱠᱷ ᱨᱚᱥ ᱧᱩ ᱞᱟᱹᱜᱤᱫ᱾ ᱟᱞᱚᱯᱮ ᱞᱟᱹᱭᱟ, ᱱᱚᱣᱟ ᱩᱫᱽᱜᱟᱹᱨ ᱫᱤᱱ ᱨᱮ ᱤᱧ ᱡᱟᱹᱛᱤ ᱜᱮ ᱟᱠᱷ ᱨᱚᱥ ᱧᱩ ᱠᱟᱛᱮ ᱤᱧ ᱵᱚᱫᱚᱞ, ᱟᱨ ᱚᱠᱚᱭ ᱦᱚᱸ ᱵᱟᱠᱚ ᱧᱩᱭ ᱟᱠᱟᱫ ᱠᱚ᱾ ᱰᱮᱞᱤ ᱠᱟᱹᱢᱤ ᱚᱰᱚᱠᱚᱜ ᱜᱤᱧ, ᱟᱨ ᱰᱮᱞᱤ ᱱᱚᱣᱟ ᱫᱚ ᱰᱮᱯᱷᱤᱱᱮᱴᱞᱤ ᱧᱩᱭ ᱜᱤᱧ, ᱟᱨ ᱵᱟᱠᱷᱟᱱ ᱢᱟ ᱢᱚᱱᱮ ᱜᱮ ᱵᱟᱝ ᱥᱟᱱᱛᱤᱜᱼᱟ᱾ ᱟᱨ ᱟᱯᱮ ᱦᱚᱸ ᱡᱩᱫᱤ ᱧᱩ ᱠᱟᱜ ᱯᱮ, ᱵᱟᱰᱟᱭ ᱜᱮᱭᱟ ᱯᱮ ᱱᱚᱣᱟ ᱨᱮᱱᱟᱜ ᱱᱤᱛᱚᱜ ᱢᱟᱱᱮ ᱥᱤᱛᱩᱝ ᱫᱤᱱ ᱛᱤᱱᱟᱹᱝ ᱢᱟᱱᱮ ᱥᱤᱵᱤᱞ ᱜᱮᱭᱟ᱾ ᱡᱟᱹᱯᱤᱫᱮᱫ ᱛᱟᱦᱮᱱᱟᱞᱤᱧ ᱵᱟᱱᱟ ᱦᱚᱲ ᱜᱮ, ᱟᱨ ᱥᱳᱱᱟ ᱱᱤᱛᱚᱜ ᱜᱮ ᱦᱮᱡ ᱠᱟᱱᱟᱭ᱾ ᱠᱞᱤᱯ ᱱᱚᱰᱮ ᱞᱟᱜᱟᱣ ᱠᱟᱱᱟ ᱵᱟᱝ? ᱥᱳᱱᱟ ᱦᱟᱸᱰᱮ ᱢᱮᱱᱟᱭᱟ, ᱚᱱᱮ ᱜᱟᱹᱰᱤ ᱨᱮ ᱢᱮᱱᱟᱜᱼᱟ, ᱫᱚᱦᱚ ᱠᱟᱭ, ᱟᱹᱜᱩᱭᱮᱫᱼᱟᱭ ᱛᱩᱞ ᱠᱟᱛᱮ ᱵᱟᱨᱭᱟ ᱵᱚᱥᱛᱟ, ᱵᱟᱯᱨᱮ ᱵᱟᱯ, ᱵᱟᱨᱭᱟ ᱵᱚᱥᱛᱟ᱾ ᱦᱳᱭ, ᱦᱤᱡᱩᱜ ᱟᱭ ᱦᱟᱸᱜ ᱱᱤᱛᱚᱜ ᱜᱮ ᱱᱚᱣᱟ ᱛᱮ᱾ ᱱᱤᱛᱚᱜ ᱛᱤᱱ ᱵᱚᱥᱛᱟ? ᱵᱟᱨᱭᱟ ᱵᱚᱥᱛᱟ᱾ ᱟᱨ ᱱᱩᱭ ᱫᱚ ᱯᱷᱨᱤ᱾ ᱟᱵᱟᱨ ᱪᱟᱞᱟᱜ ᱧᱮᱞ ᱢᱮ, ᱟᱵᱟᱨ ᱪᱟᱞᱟᱜ ᱩᱱᱤ ᱥᱟᱞᱟᱜ ᱫᱚᱱ ᱫᱚᱱ ᱛᱮᱜᱮ᱾ ᱱᱮ᱾ ᱪᱤᱠᱟᱹᱭᱮᱱᱟ? ᱚᱱᱟ ᱵᱚᱥᱛᱟ ᱨᱮ ᱛᱟᱦᱮᱸ ᱞᱮᱱᱟ ᱥᱮ? ᱟᱭᱳ, ᱩᱱᱟᱹᱜ ᱜᱟᱱ? ᱫᱮᱠᱷᱤ, ᱫᱮᱠᱷᱤ, ᱱᱚᱰᱮ ᱦᱤᱡᱩᱜ ᱢᱮ᱾ ᱦᱮᱸ, ᱦᱮᱸ᱾ ᱮ ᱱᱟ᱾ ᱛᱤᱥ ᱢᱚᱡᱟ᱾ ᱤᱭᱮ ᱪᱤᱴᱤ, ᱪᱷᱳᱴᱟ ᱣᱟᱞᱟ᱾ ᱡᱟᱣ, ᱟᱨᱚ ᱚᱨ ᱮᱠ ᱵᱟᱨ᱾ चार्ज खत्म हो गया लगता है। नहीं करता। रेड रेड दिख रहा है। स्क्रीन टच कर लो। कौन सा? ये रहा? हाँ। मैं तो थक गया। ᱩᱱᱤ ᱵᱚᱫᱢᱟᱥ ᱮᱱᱟ ᱯᱮ᱾ ᱛᱚ ᱱᱚᱜᱼᱚᱭ ᱵᱟᱨ ᱵᱚᱥᱛᱟ᱾ ये ले आंटी, कितने बदमाश है। ठीक है, ठीक है, ठीक है, मुझे वीडियो करना, तो इधर बैठो, नहीं तो। रुको, रुको। ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱟᱨ ᱵᱩᱲᱟᱹ ᱟᱹᱜᱩ ᱠᱟᱭ ᱪᱟᱣᱞᱮ, ᱚᱱᱟ ᱵᱷᱤᱛᱨᱤ ᱨᱮ ᱪᱟᱣᱞᱮ ᱢᱮᱱᱟᱜᱼᱟ ᱟᱨ ᱱᱚᱣᱟ ᱵᱷᱤᱛᱨᱤ ᱨᱮ ᱢᱮᱱᱟᱜᱼᱟ᱾ ᱮ, ᱱᱚᱣᱟ ᱫᱚ ᱠᱤᱨᱤᱧ ᱛᱟᱨᱟ ᱠᱟᱱ ᱥᱮ ᱫᱟᱨᱮ ᱨᱮᱱᱟᱜ ᱠᱟᱱᱟ? ᱚᱱᱟ ᱤᱭᱟᱹ ᱫᱚ, ᱯᱮᱲᱟ ᱫᱚ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱮᱬᱟ ᱥᱮᱬᱟ ᱯᱮᱭᱟᱨᱟ ᱠᱚ ᱟᱹᱜᱩ ᱠᱟᱭ᱾ ᱢᱤᱫᱴᱟᱝ, ᱵᱟᱨᱭᱟ, ᱯᱮᱭᱟ, ᱟᱹᱰᱤ ᱜᱟᱱ ᱢᱮᱱᱟᱜᱼᱟ, ᱯᱮᱭᱟ, ᱯᱩᱱᱭᱟ, ᱢᱚᱬᱮ ᱜᱚᱴᱟᱝ ᱢᱮᱱᱟᱜᱼᱟ᱾ ᱟᱨ ᱱᱚᱜᱼᱚᱭ ᱥᱯᱮᱥᱟᱞ ᱱᱚᱣᱟ ᱞᱟᱹᱜᱤᱫ ᱜᱮ ᱥᱮᱱ ᱞᱮᱱ ᱛᱟᱦᱮᱸᱫ, ᱧᱮᱞ ᱠᱟᱛᱮ ᱜᱮ ᱵᱩᱡᱷᱟᱹᱣ ᱫᱟᱲᱮᱭᱟᱜ ᱠᱟᱱᱟ ᱯᱮ ᱪᱮᱫ ᱡᱤᱱᱤᱥ ᱠᱟᱱᱟ᱾ ᱱᱚᱣᱟ ᱫᱚ ᱢᱤᱴᱷᱟ, ᱠᱷᱟᱣᱜᱮ? ये मीठा है, खाओगे? मीठा। ᱱᱚᱣᱟ ᱫᱚ ᱢᱟ ᱞᱟᱹᱜᱤᱫ, ᱢᱟ ᱤᱫᱤᱭᱟᱭ, ᱚᱱᱟ ᱠᱷᱟᱹᱛᱤᱨ ᱛᱮ ᱱᱚᱣᱟ ᱥᱯᱮᱥᱟᱞᱤ ᱟᱹᱜᱩ ᱟᱠᱟᱫ᱾ ᱟᱨ ᱟᱞᱚᱯᱮ ᱞᱟᱹᱭᱟ, ᱩᱫᱽᱜᱟᱹᱨ ᱨᱮ ᱯᱩᱨᱟᱹ ᱵᱟᱯᱷᱟ ᱪᱟᱵᱟᱜ ᱠᱟᱱᱟ ᱞᱮ᱾ ᱡᱟᱣ ᱵᱟ ᱵᱟᱨ ᱯᱮ ᱫᱤᱱ ᱜᱟᱱ ᱠᱟᱹᱴᱤᱡ ᱨᱮᱭᱟᱲ ᱧᱩᱨ ᱞᱮᱱᱟ, ᱫᱟᱜ ᱵᱟᱲᱟ ᱞᱮᱜᱼᱟᱭ, ᱱᱮᱛᱟᱨ ᱢᱟ ᱟᱨᱚ ᱥᱮ ᱩᱫᱽᱜᱟᱹᱨ ᱧᱩᱨ ᱟᱠᱟᱱᱟ᱾ ᱛᱚ ᱪᱚᱞᱚ, ᱢᱟ ᱦᱚᱸ ᱟᱨ ᱱᱮᱠᱥᱴ ᱴᱟᱭᱤᱢ, ᱢᱟᱱᱮ ᱱᱮᱠᱥᱴ ᱵᱷᱤᱰᱤᱭᱳ ᱠᱷᱚᱱ ᱵᱟᱯᱮ ᱧᱮᱞ ᱫᱟᱲᱮᱭᱟᱜᱼᱟ ᱯᱮ ᱡᱟᱹᱥᱛᱤ, ᱡᱚᱫᱤᱭᱳ ᱵᱟᱝ ᱵᱷᱤᱰᱤᱭᱳ ᱠᱟᱹᱧ, ᱢᱟ ᱛᱟᱦᱮᱸ ᱞᱮᱱᱟ 10-15 ᱫᱤᱱ ᱛᱟᱦᱮᱸ ᱞᱮᱱᱟ, ᱠᱤᱱᱛᱩ ᱯᱮᱭᱟ ᱠᱤ ᱯᱩᱱᱭᱟ ᱜᱮ ᱦᱚᱭᱛᱳ ᱵᱷᱤᱰᱤᱭᱳ ᱠᱟᱱᱟ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫ ᱮᱫᱟᱞᱤᱧ ᱱᱟᱜ᱾ ᱟᱨ ᱤᱧ ᱢᱟ ᱵᱟᱝ ᱥᱮᱱ ᱫᱟᱲᱮ ᱞᱮ, ᱤᱧ ᱫᱚ ᱥᱮᱱᱚᱜ ᱤᱧ ᱱᱟᱜ, ᱯᱚᱨᱮᱛᱮ ᱥᱮᱱᱚᱜ ᱤᱧ ᱱᱟᱜ᱾ ᱱᱤᱛᱚᱜ ᱢᱟ ᱦᱚᱲᱢᱚ ᱠᱷᱟᱨᱟᱯ ᱛᱟᱦᱮᱸ ᱠᱟᱱᱟ, ᱚᱱᱟᱛᱮ ᱵᱟᱝ ᱥᱮᱱ ᱟᱠᱟᱱᱟᱹᱧ᱾ ᱛᱚ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱫᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ᱾ ᱟᱨ ᱟᱯᱮ ᱠᱚ ᱥᱚᱨᱮᱥ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ᱾ ᱴᱟᱴᱟ᱾